ᱟᱫᱚ ᱟᱞᱮ ᱥᱮᱫᱟᱜ ᱫᱚ ᱱᱚᱝᱠᱟ ᱠᱟᱱᱟ, ᱯᱷᱮ ᱛᱟᱝ ᱫᱤᱬᱤ ᱫᱟᱝ, ᱯᱷᱮ ᱛᱟᱝ ᱫᱤᱬᱤ ᱫᱟᱝ, ᱫᱷᱟᱹᱬᱛᱤᱧ ᱫᱷᱟᱹᱬᱛᱤᱧ ᱜᱩᱰᱩ ᱜᱩᱰᱩ ᱫᱟᱜ ᱛᱟᱝ ᱫᱤᱬᱤ ᱫᱟᱜ ᱛᱟᱝ ᱫᱟᱝ ᱫᱟᱝ᱾ ᱥᱟᱱᱟᱢ ᱠᱚᱜᱮ ᱡᱚᱦᱟᱨ, ᱥᱟᱱᱛᱟᱲᱤ ᱟᱲᱟᱝ ᱨᱮ ᱟᱛᱟᱝ ᱫᱟᱨᱟᱢᱮᱫ ᱯᱮᱭᱟ᱾ ᱛᱚ ᱡᱟᱦᱟᱸ ᱜᱟᱹᱭ ᱡᱟᱜᱟᱣ ᱥᱮᱨᱮᱧ ᱯᱮ ᱟᱸᱡᱚᱢ ᱠᱮᱫ ᱛᱟᱵᱚᱱᱟ, ᱢᱤᱫ ᱫᱤᱱ ᱵᱟᱫ, ᱵᱟᱨ ᱫᱤᱱ ᱵᱟᱫ, ᱚᱱᱠᱟ ᱠᱟᱛᱮ, ᱡᱟᱦᱟᱸ ᱫᱚ ᱢᱤᱫ ᱫᱤᱱ ᱫᱚ ᱩᱢ ᱦᱤᱞᱳᱜ ᱨᱮᱱᱟᱜ ᱥᱮᱨᱮᱧ, ᱟᱨ ᱚᱱᱟ ᱥᱟᱶᱛᱮ ᱫᱚᱥᱟᱨ ᱦᱤᱞᱳᱜ ᱫᱚ ᱡᱟᱦᱟᱸ ᱵᱚ ᱢᱮᱛᱟᱜᱼᱟ ᱵᱚᱸᱜᱟ ᱦᱤᱞᱳᱜ ᱨᱮᱱᱟᱜ ᱥᱮᱨᱮᱧ, ᱡᱤᱞ ᱫᱟᱠᱟ ᱦᱤᱞᱳᱜ ᱨᱮᱱᱟᱜ ᱥᱮᱨᱮᱧ, ᱟᱨ ᱚᱱᱟ ᱥᱟᱶᱛᱮ ᱛᱮᱥᱟᱨ ᱦᱤᱞᱳᱜ ᱨᱮᱱᱟᱜ ᱦᱚᱸ, ᱠᱷᱩᱱᱴᱟᱹᱣ ᱦᱤᱞᱳᱜ ᱨᱮᱱᱟᱜ ᱦᱚᱸ ᱥᱮᱨᱮᱧ ᱦᱚᱸ, ᱚᱱᱟ ᱦᱚᱸ ᱟᱯᱞᱳᱰ ᱦᱩᱭ ᱠᱟᱱᱟ ᱱᱚᱣᱟ ᱪᱮᱱᱮᱞ ᱨᱮᱜᱮ᱾ ᱛᱚ ᱚᱱᱟ ᱯᱮ ᱧᱮᱞ ᱠᱮᱫ ᱛᱟᱵᱚᱱᱟ, ᱟᱸᱡᱚᱢ ᱠᱮᱫ ᱛᱟᱵᱚᱱᱟ ᱯᱮ᱾ ᱟᱨ ᱚᱱᱟ ᱫᱚᱭ ᱥᱮᱨᱮᱧ ᱠᱮᱫ ᱛᱟᱵᱚᱱᱟ ᱢᱟᱱᱚᱛᱟᱱ ᱥᱩᱥᱤᱞ ᱴᱩᱰᱩ, ᱡᱟᱦᱟᱸ ᱫᱚ ᱡᱟᱦᱟᱸ ᱡᱷᱟᱲᱠᱷᱚᱸᱰ ᱯᱚᱱᱚᱛ ᱨᱮᱱᱟᱜ ᱫᱮᱣᱜᱷᱚᱨ ᱡᱮᱞᱟ ᱨᱮᱱᱟᱜ ᱠᱟᱹᱱᱩ ᱯᱨᱚᱠᱷᱚᱸᱰ ᱨᱮᱱᱟᱜ ᱯᱟᱸᱪ ᱜᱟᱹᱰᱭᱟᱹ ᱟᱛᱳ ᱨᱮᱱ ᱠᱟᱱᱟᱭ᱾ ᱟᱨ ᱩᱱᱤ ᱟᱹᱰᱤ ᱵᱮᱥ ᱮ ᱥᱮᱨᱮᱧ ᱠᱮᱫ ᱛᱟᱵᱚᱱᱟ, ᱚᱱᱟ ᱥᱟᱶᱛᱮ ᱨᱩ ᱦᱚᱸᱭ ᱨᱩ ᱠᱮᱫ ᱛᱟᱵᱚᱱᱟ᱾ ᱢᱮᱱᱠᱷᱟᱱ ᱮᱱᱛᱮ ᱨᱮᱦᱚᱸ ᱟᱹᱰᱤᱜᱟᱱ ᱦᱚᱲ ᱦᱟᱸᱜ ᱡᱟᱦᱟᱸ ᱚᱱᱟ ᱜᱟᱹᱭ ᱡᱟᱜᱟᱣ ᱨᱮᱱᱟᱜ ᱨᱩ, ᱚᱱᱟ ᱦᱟᱸᱜ ᱵᱟᱵᱚᱱ ᱥᱟᱵ ᱫᱟᱲᱮᱭᱟᱜ ᱠᱟᱱᱟ ᱡᱮ ᱪᱮᱫ ᱞᱮᱠᱟ ᱩᱱᱤᱭ ᱨᱩᱭᱮᱫᱼᱟ᱾ ᱛᱚ ᱚᱱᱟᱜᱮ ᱩᱱᱤ ᱜᱮ ᱦᱟᱸᱜ ᱟᱨᱦᱚᱸᱭ ᱨᱩ ᱟᱠᱟᱫ ᱛᱟᱵᱚᱱᱟ, ᱡᱟᱦᱟᱸ ᱫᱚ ᱜᱟᱹᱭ ᱡᱟᱜᱟᱣ ᱪᱮᱫ ᱞᱮᱠᱟ ᱵᱚᱱ ᱨᱩᱭᱟ, ᱚᱱᱟ ᱵᱟᱠᱷᱮᱲ ᱛᱮᱦᱚᱸᱭ ᱞᱟᱹᱭ ᱟᱠᱟᱫ ᱛᱟᱵᱚᱱᱟ᱾ ᱛᱚ ᱫᱮᱞᱟ ᱱᱚᱣᱟ ᱵᱷᱤᱰᱤᱭᱳ ᱨᱮ ᱚᱱᱟ ᱜᱮᱵᱚᱱ ᱪᱮᱫᱟ ᱡᱮ ᱪᱮᱫ ᱞᱮᱠᱟ ᱚᱱᱟ ᱵᱚᱱ ᱨᱩᱭᱟ᱾ ᱚᱱᱟ ᱵᱟᱠᱷᱮᱲ ᱛᱮᱦᱚᱸᱭ ᱞᱟᱹᱭ ᱟᱠᱟᱫ ᱛᱟᱵᱚᱱᱟ, ᱚᱱᱟ ᱥᱟᱶᱛᱮ ᱚᱱᱟ ᱨᱩ ᱠᱟᱛᱮ ᱦᱚᱸᱭ ᱞᱟᱹᱭ ᱟᱠᱟᱫ ᱵᱚᱱᱟ᱾ ᱟᱨ ᱚᱱᱟ ᱥᱟᱶᱛᱮ ᱡᱟᱦᱟᱸ ᱜᱟᱹᱭ ᱡᱟᱜᱟᱣ ᱠᱟᱛᱮ ᱢᱤᱫ ᱚᱲᱟᱜ ᱠᱷᱚᱱ ᱮᱴᱟᱜ ᱚᱲᱟᱜ ᱪᱟᱞᱟᱜ ᱜᱷᱟᱹᱲᱤᱡ ᱡᱟᱦᱟᱸ ᱫᱩᱣᱟᱹᱨ ᱴᱷᱮᱡ ᱠᱚ ᱨᱩᱭᱟ ᱩᱰᱩᱠᱚᱜ ᱜᱷᱟᱹᱲᱤᱡ, ᱚᱱᱟ ᱦᱚᱸ ᱩᱱᱤ ᱵᱟᱠᱷᱮᱲ ᱛᱮᱦᱚᱸᱭ ᱞᱟᱹᱭ ᱟᱠᱟᱫ ᱛᱟᱵᱚᱱᱟ ᱟᱨ ᱨᱩ ᱠᱟᱛᱮ ᱦᱚᱸᱭ ᱞᱟᱹᱭ ᱟᱠᱟᱫ ᱛᱟᱵᱚᱱᱟ᱾ ᱛᱚ ᱫᱮᱞᱟ ᱚᱱᱟ ᱵᱚᱱ ᱟᱸᱡᱚᱢᱟ᱾ ᱟᱨ ᱤᱧ ᱱᱚᱣᱟᱧ ᱟᱥᱟᱜᱼᱟ ᱟᱯᱮ ᱠᱚᱴᱷᱮᱱ ᱡᱮ ᱱᱚᱣᱟ ᱵᱷᱟᱹᱜᱤ ᱛᱮ ᱟᱯᱮ ᱯᱮ ᱧᱮᱞᱟ, ᱯᱩᱥᱴᱟᱹᱣ ᱛᱮ ᱟᱯᱮ ᱯᱮ ᱵᱩᱡᱷᱟᱹᱣ ᱨᱮᱱᱟᱜ ᱯᱮ ᱠᱩᱨᱩᱢᱩᱴᱩᱭᱟ ᱪᱮᱫ ᱞᱮᱠᱟ ᱚᱱᱟᱭ ᱵᱟᱠᱷᱮᱲᱮᱜᱼᱟ ᱥᱮ ᱪᱮᱫ ᱞᱮᱠᱟ ᱩᱱᱤᱭ ᱨᱩᱭᱮᱜᱼᱟ᱾ ᱛᱚ ᱫᱮᱞᱟ ᱚᱱᱟ ᱵᱷᱤᱰᱤᱭᱳ ᱵᱚᱱ ᱧᱮᱞ᱾ ᱯᱟᱞᱮ ᱡᱟᱦᱟᱸᱭ ᱠᱚᱫᱚ ᱮᱠᱟᱞ ᱜᱮ ᱵᱟᱵᱚᱱ ᱵᱟᱲᱟᱭ ᱛᱟᱵᱚᱱᱟ, ᱵᱟᱵᱚᱱ ᱵᱟᱲᱟᱭᱟ, ᱨᱩ ᱵᱟᱵᱚᱱ ᱵᱟᱲᱟᱭᱟ, ᱛᱚ ᱪᱮᱫ ᱞᱮᱠᱟᱭ ᱪᱮᱴᱟᱜ ᱮᱜᱼᱟ, ᱛᱚ ᱚᱱᱟᱜᱮ ᱫᱟᱫᱟᱭ ᱞᱟᱹᱭ ᱛᱟᱵᱚᱱᱟ᱾ ᱢᱚᱪᱟᱛᱮ ᱯᱟᱹᱦᱤᱞᱮ ᱞᱟᱹᱭ ᱛᱟᱵᱚᱱᱟᱭ, ᱯᱮᱱᱮ ᱫᱤᱱ ᱨᱮᱱᱟᱜ, ᱥᱮ ᱢᱤᱫ ᱨᱚᱠᱚᱢ ᱜᱮᱭᱟ, ᱚᱱᱟ ᱦᱚᱸᱭ ᱞᱟᱹᱭ ᱛᱟᱵᱚᱱᱟ᱾ ᱦᱮᱸ, ᱢᱤᱫ ᱨᱚᱠᱚᱢ ᱜᱮᱭᱟ᱾ ᱛᱚ ᱚᱱᱟᱜᱮ ᱯᱟᱹᱦᱤᱞ ᱫᱚ ᱢᱚᱪᱟᱛᱮᱭ ᱞᱟᱹᱭ ᱛᱟᱵᱚᱱᱟ, ᱚᱱᱟ ᱛᱟᱭᱚᱢ ᱟᱨᱦᱚᱸ ᱨᱩ ᱠᱟᱛᱮ ᱠᱤᱱ ᱥᱚᱫᱚᱨ ᱟᱵᱚᱱᱟ ᱠᱤᱱ᱾ ᱟᱹᱰᱤ ᱥᱟᱨᱦᱟᱣ᱾ ᱥᱚᱦᱨᱟᱭ ᱨᱮᱭᱟᱜ ᱜᱟᱹᱭ ᱡᱟᱜᱟᱣ ᱥᱮᱨᱮᱧ ᱥᱮ ᱟᱵᱚ ᱡᱟᱦᱟᱱᱟᱜ ᱥᱮᱨᱮᱧ ᱜᱮ ᱛᱤᱱᱟᱹᱜ ᱧᱩᱛᱩᱢ ᱢᱮᱱᱟᱜᱼᱟ, ᱚᱱᱟ ᱨᱮᱱᱟᱜ ᱥᱮᱨᱮᱧ ᱫᱚ ᱪᱮᱫ ᱞᱮᱠᱟ, ᱜᱟᱹᱭ ᱡᱟᱜᱟᱣ ᱫᱚ ᱨᱩ ᱫᱚ ᱢᱤᱫ ᱨᱚᱠᱚᱢ ᱜᱮᱭᱟ, ᱥᱮᱨᱮᱧ ᱦᱚᱸ ᱢᱤᱫ ᱨᱚᱠᱚᱢ ᱜᱮᱛᱟ ᱵᱚᱱᱟ᱾ ᱫᱚᱝ ᱨᱮᱭᱟᱜ ᱥᱮᱨᱮᱧ ᱦᱚᱸ ᱢᱤᱫ ᱨᱚᱠᱚᱢ ᱜᱮᱭᱟ, ᱨᱩ ᱦᱚᱸ ᱢᱤᱫ ᱨᱚᱠᱚᱢ ᱜᱮᱭᱟ᱾ ᱥᱚᱦᱨᱟᱭ ᱨᱮᱭᱟᱜ ᱥᱮᱨᱮᱧ ᱢᱤᱫ ᱨᱚᱠᱚᱢ ᱟᱨ ᱨᱩ ᱦᱚᱸ ᱢᱤᱫ ᱨᱚᱠᱚᱢ, ᱚᱱᱠᱟ ᱥᱟᱱᱟᱢ ᱨᱮᱭᱟᱜ ᱥᱮᱨᱮᱧ ᱨᱩ ᱦᱚᱸ ᱢᱤᱫ ᱨᱚᱠᱚᱢ ᱜᱮᱭᱟ, ᱵᱟᱝ ᱡᱩᱫᱟᱹᱜᱼᱟ᱾ ᱟᱨ ᱡᱮᱞᱮᱠᱟ ᱱᱚᱛᱮᱱᱟᱜ ᱜᱟᱹᱭ ᱡᱟᱜᱟᱣ ᱨᱩ ᱫᱚ ᱱᱚᱝᱠᱟ ᱠᱟᱱᱟ, ᱱᱚᱝᱠᱟ ᱞᱮ ᱨᱩᱭᱟ᱾ ᱡᱟᱦᱟᱸ ᱠᱚᱨᱮ ᱫᱚᱧ ᱟᱸᱡᱚᱢ ᱠᱟᱜ ᱠᱚᱣᱟ ᱟᱫᱷᱟ ᱟᱫᱷᱟ ᱠᱚ ᱨᱩᱭᱟ, ᱢᱚᱡᱽ ᱛᱮ ᱵᱟᱝ, ᱯᱷᱩᱞ ᱥᱴᱚᱯ ᱵᱚᱞᱮ ᱡᱮ ᱯᱩᱨᱱᱚ ᱵᱤᱨᱟᱢ ᱵᱟᱝ ᱞᱟᱜᱟᱜ ᱞᱮᱠᱟᱧ ᱟᱹᱭᱠᱟᱹᱣᱟ᱾ ᱟᱫᱚ ᱟᱞᱮ ᱥᱮᱫᱟᱜ ᱫᱚ ᱱᱚᱝᱠᱟ ᱠᱟᱱᱟ, ᱯᱷᱮ ᱛᱟᱝ ᱫᱤᱬᱤ ᱫᱟᱝ, ᱯᱷᱮ ᱛᱟᱝ ᱫᱤᱬᱤ ᱫᱟᱝ, ᱫᱷᱟᱹᱬᱛᱤᱧ ᱫᱷᱟᱹᱬᱛᱤᱧ ᱜᱩᱰᱩ ᱜᱩᱰᱩ ᱫᱟᱜ ᱛᱟᱝ ᱫᱤᱬᱤ ᱫᱟᱜ ᱛᱟᱝ ᱫᱟᱝ, ᱫᱟᱜ ᱛᱟᱝ ᱛᱟᱲᱟ ᱛᱟᱲᱟ ᱫᱟᱜ ᱛᱟᱝ ᱫᱷᱟᱱᱰᱤᱧ ᱛᱤᱲᱤ ᱫᱟᱰᱩᱵ ᱫᱟᱲᱚᱝ, ᱛᱟᱲᱟ ᱫᱟᱜ ᱛᱟᱝ ᱫᱟᱱᱰᱤᱧ ᱛᱤᱲᱤ ᱫᱟᱰᱩᱵ ᱫᱟᱲᱚᱢ᱾ ᱟᱞᱮ ᱥᱮᱫ ᱫᱚ ᱱᱚᱝᱠᱟ ᱠᱟᱱᱟ᱾ ᱟᱪᱪᱷᱟ, ᱢᱟ ᱨᱩ ᱠᱟᱛᱮ ᱟᱸᱡᱚᱢ ᱵᱚᱱ ᱵᱮᱱ᱾ ᱟᱪᱪᱷᱟ, ᱱᱚᱣᱟ ᱢᱟ ᱦᱩᱭᱮᱱ ᱜᱟᱹᱭ ᱡᱟᱜᱟᱣ ᱥᱮᱨᱮᱧ᱾ ᱛᱚ ᱥᱚᱵ ᱥᱚᱢᱚᱭ ᱱᱚᱝᱠᱟ ᱠᱚ ᱨᱩᱭᱟ᱾ ᱛᱚ ᱚᱱᱟ ᱛᱟᱭᱚᱢ ᱢᱤᱫᱴᱮᱱ ᱞᱟᱹᱭ ᱞᱮᱫ ᱛᱟᱵᱚᱱᱟ ᱡᱮ ᱡᱟᱦᱟᱸ ᱢᱤᱫ ᱚᱲᱟᱜ ᱠᱷᱚᱱ ᱮᱴᱟᱜ ᱚᱲᱟᱜ ᱡᱚᱠᱷᱚᱱ ᱠᱚ ᱪᱟᱞᱟᱜᱼᱟ, ᱛᱚ ᱚᱸᱰᱮ ᱡᱟᱦᱟᱸ ᱫᱩᱣᱟᱹᱨ ᱨᱮ ᱡᱟᱦᱟᱸ ᱠᱚ ᱨᱩᱭᱟᱠᱚ, ᱚᱱᱟ ᱩᱰᱩᱠᱚᱜ ᱜᱷᱟᱹᱲᱤᱡ᱾ ᱩᱰᱩᱠᱚᱜ ᱜᱷᱟᱹᱲᱤᱡ, ᱦᱮᱸ, ᱚᱱᱟ ᱠᱚ ᱦᱚᱦᱚᱭᱟ, ᱨᱤᱵᱟᱹ ᱨᱟᱵᱮ, ᱨᱤᱵᱟᱹ ᱨᱟᱵᱮ ᱠᱚ ᱦᱚᱦᱚᱭᱟ ᱩᱱ ᱜᱷᱟᱹᱲᱤᱡ᱾ ᱢᱮᱱᱫᱟ ᱢᱤᱫ ᱚᱲᱟᱜ ᱠᱷᱚᱱ ᱜᱟᱹᱭ ᱡᱟᱜᱟᱣ ᱠᱮᱫ ᱠᱚᱣᱟᱢ, ᱚᱸᱰᱮ ᱠᱷᱚᱱ ᱩᱰᱩᱠᱚᱜᱼᱟ, ᱨᱩ ᱩᱰᱩᱠᱮᱭᱟᱢ, ᱮᱴᱟᱜ ᱚᱲᱟᱜ ᱮᱢ ᱵᱚᱞᱚᱜᱼᱟ᱾ ᱟᱫᱚ ᱩᱰᱩᱠᱚᱜ ᱦᱟᱹᱵᱤᱡ ᱟᱨ ᱵᱚᱞᱚᱜ ᱦᱟᱹᱵᱤᱡ ᱫᱚ ᱚᱱᱟ ᱠᱚ ᱨᱩᱭᱟ᱾ ᱚᱱᱟ ᱠᱚ ᱨᱩᱭᱟ, ᱫᱟᱝ ᱛᱟᱝ ᱛᱤᱝ ᱩᱴᱩ ᱯᱷᱤᱸᱫᱟᱲ ᱦᱤᱛᱟᱲ ᱯᱷᱤᱸᱫᱟᱲ ᱫᱟᱝ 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 ᱛᱟᱝ ᱯᱷᱤᱸᱫᱟᱝ ᱴᱩᱯ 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 ᱩᱴᱩ, ᱚᱱᱠᱟ ᱠᱚ ᱨᱩᱭᱟ᱾ ᱫᱟᱝ ᱫᱟᱝ ᱦᱟᱹᱛᱤᱧ ᱫᱟᱝ ᱫᱟᱝ ᱦᱟᱹᱛᱤᱧ ᱛᱟᱝ ᱯᱷᱟᱹᱛᱤᱧ ᱩᱰᱩᱠ ᱫᱟᱝ ᱫᱟᱝ ᱛᱟᱝ ᱦᱟᱹᱛᱤᱧ ᱛᱟᱝ ᱠᱟᱹᱛᱤᱧ ᱛᱟᱝ ᱜᱩᱴᱩᱯ ᱜᱩᱰᱩᱯ ᱫᱟᱝ, ᱚᱱᱠᱟ ᱠᱚ ᱨᱩᱭᱟ᱾ ᱟᱫᱚ ᱚᱱᱟ ᱨᱩ ᱠᱟᱛᱮ ᱟᱸᱡᱚᱢ ᱵᱚᱱ ᱠᱟᱱᱟ ᱟᱨᱦᱚᱸ, ᱨᱩ ᱠᱟᱛᱮ᱾ ᱦᱮᱸ᱾ ᱛᱚ ᱵᱷᱤᱰᱤᱭᱳ ᱯᱮ ᱧᱮᱞ ᱠᱮᱫ ᱛᱟᱵᱚᱱᱟ ᱟᱨ ᱟᱹᱰᱤ ᱯᱩᱥᱴᱟᱹᱣ ᱟᱛᱮᱫ ᱜᱮ ᱩᱱᱤ ᱨᱩ ᱠᱟᱜᱼᱟ ᱥᱮ ᱞᱟᱹᱭ ᱟᱠᱟᱫ ᱵᱚᱱᱟᱭ᱾ ᱛᱚ ᱤᱧ ᱟᱥᱟᱜᱼᱟ ᱡᱮ ᱱᱚᱣᱟ ᱵᱷᱤᱰᱤᱭᱳ ᱧᱮᱞ ᱠᱟᱛᱮ ᱡᱚᱛᱚ ᱦᱚᱲ ᱥᱤᱠᱷᱱᱟᱹᱛ ᱵᱚᱱ ᱧᱟᱢ ᱢᱟ, ᱥᱟᱶᱛᱮ ᱡᱟᱦᱟᱸᱭ ᱠᱚ ᱡᱩᱫᱤ ᱵᱟᱵᱚᱱ ᱵᱟᱲᱟᱭᱟ ᱛᱩᱢᱫᱟᱜ ᱨᱩ ᱥᱮ ᱴᱟᱢᱟᱠ ᱨᱩ, ᱱᱚᱣᱟ ᱜᱟᱹᱭ ᱡᱟᱜᱟᱣ ᱨᱮᱱᱟᱜ, ᱛᱚ ᱚᱱᱟ ᱧᱮᱞ ᱠᱟᱛᱮ ᱵᱚᱱ ᱪᱮᱫᱚᱜ ᱢᱟ᱾ ᱟᱨ ᱤᱧ ᱫᱚ ᱱᱚᱣᱟ ᱜᱮ ᱢᱮᱱ ᱠᱟᱛᱮ ᱱᱚᱣᱟ ᱵᱷᱤᱰᱤᱭᱳ ᱫᱚᱧ ᱵᱮᱱᱟᱣ ᱠᱟᱜ ᱛᱟᱵᱚᱱᱟ ᱡᱮ ᱡᱟᱫᱟ ᱵᱟᱝᱠᱷᱟᱱ ᱫᱚ ᱠᱚᱢ ᱥᱮ ᱠᱚᱢ 100 ᱦᱚᱲ ᱜᱟᱱ ᱦᱚᱸ ᱡᱩᱫᱤ, 100 ᱠᱚᱲᱟ ᱜᱟᱱ ᱦᱚᱸ ᱡᱩᱫᱤ ᱜᱟᱹᱭ ᱡᱟᱜᱟᱣ ᱨᱩ ᱥᱮ ᱥᱮᱨᱮᱧ ᱱᱚᱣᱟ ᱵᱷᱤᱰᱤᱭᱳ ᱛᱟᱞᱟ ᱛᱮᱵᱚᱱ ᱪᱮᱫ ᱠᱮᱜᱼᱟ, ᱛᱚ ᱤᱧ ᱢᱟᱱᱟᱣᱟ ᱥᱮ ᱤᱧ ᱱᱚᱣᱟᱧ ᱵᱩᱡᱷᱟᱹᱣᱟ ᱡᱮ ᱤᱧ ᱡᱟᱦᱟᱸᱧ ᱠᱩᱨᱩᱢᱩᱴᱩ ᱠᱮᱜᱼᱟ, ᱡᱟᱦᱟᱸᱧ ᱢᱮᱦᱱᱚᱛ ᱠᱮᱜᱼᱟ, ᱚᱱᱟ ᱤᱧ ᱥᱟᱠᱥᱮᱥ ᱮᱱ ᱛᱤᱧᱟᱹ ᱥᱮ ᱚᱱᱟᱨᱮ ᱤᱧ ᱢᱟᱱᱮ ᱥᱚᱯᱷᱚᱞᱤᱧ ᱧᱟᱢ ᱠᱮᱜᱼᱟ᱾ ᱱᱚᱣᱟ ᱤᱧ ᱢᱚᱱᱮᱨᱮᱧ ᱟᱹᱭᱠᱟᱹᱣᱟ ᱡᱮ ᱫᱟᱲᱮᱭᱮᱱᱟᱹᱧ, ᱡᱟᱦᱟᱸᱧ ᱠᱩᱨᱩᱢᱩᱴᱩ ᱠᱮᱫᱟ, ᱚᱱᱟᱨᱮᱧ ᱫᱟᱲᱮᱭᱮᱱᱟ᱾ ᱥᱟᱶᱛᱮ ᱢᱟᱱᱚᱛᱟᱱ ᱥᱩᱥᱤᱞ ᱢᱟᱦᱟᱥᱚᱭ ᱦᱚᱸ ᱱᱚᱣᱟᱭ ᱵᱩᱡᱷᱟᱹᱣᱟ ᱡᱮ ᱟᱡ ᱡᱟᱦᱟᱸ ᱟᱭᱟᱜ ᱫᱟᱢᱟᱱᱟᱜ ᱥᱚᱢᱚᱭ ᱟᱵᱚ ᱟᱹᱨᱤᱪᱟᱹᱞᱤ ᱥᱤᱠᱷᱱᱟᱹᱛ ᱵᱚᱱ ᱞᱟᱹᱜᱤᱫ ᱮ ᱮᱢ ᱠᱮᱜᱼᱟ, ᱚᱱᱟ ᱫᱚ ᱟᱹᱰᱤ ᱵᱷᱟᱹᱜᱤ ᱜᱮ ᱥᱟᱹᱵᱤᱛ ᱮᱱᱟ ᱢᱮᱱᱛᱮ᱾ ᱛᱚ ᱚᱱᱟ ᱞᱟᱹᱜᱤᱫ ᱛᱮ ᱟᱯᱮ ᱴᱷᱮᱱ ᱤᱧ ᱟᱥᱚᱜᱼᱟ ᱥᱮ ᱟᱯᱮ ᱴᱷᱮᱱ ᱱᱮᱦᱚᱨ ᱦᱚᱸᱧ ᱱᱮᱦᱚᱨᱚᱜᱼᱟ ᱡᱮ ᱟᱯᱮ ᱚᱱᱟ ᱛᱩᱢᱫᱟᱜ ᱨᱩ ᱪᱮᱫ ᱛᱟᱵᱚᱱ ᱯᱮ, ᱥᱟᱶᱛᱮ ᱥᱮᱨᱮᱧ ᱦᱚᱸ ᱪᱮᱫ ᱛᱟᱵᱚᱱ ᱯᱮ, ᱟᱨ ᱪᱮᱫ ᱠᱟᱛᱮ ᱟᱯᱮ ᱟᱹᱛᱩ ᱨᱮ ᱱᱚᱣᱟ ᱞᱟᱹᱜᱩᱭ ᱯᱮ ᱥᱮ ᱟᱯᱮ ᱟᱹᱛᱩ ᱨᱮᱦᱚᱸ ᱱᱚᱝᱠᱟ ᱠᱚᱨᱟᱣ ᱯᱮ, ᱱᱚᱝᱠᱟ ᱜᱟᱹᱭ ᱡᱟᱜᱟᱣ ᱠᱚᱯᱮ᱾ ᱟᱨ ᱡᱩᱫᱤ ᱟᱵᱚ ᱱᱚᱣᱟ ᱵᱷᱤᱰᱤᱭᱳ ᱧᱮᱞ ᱠᱟᱛᱮ ᱡᱩᱫᱤ ᱟᱵᱚ ᱡᱩᱫᱤ ᱪᱮᱫ ᱨᱮᱱᱟᱜ ᱵᱟᱵᱚᱱ ᱠᱩᱨᱩᱢᱩᱴᱩᱭᱮᱫᱟ ᱥᱮᱨᱮᱧ ᱥᱮ ᱛᱩᱢᱫᱟᱜ ᱨᱩ, ᱟᱨ ᱪᱮᱫ ᱠᱟᱛᱮ ᱦᱚᱸ ᱡᱩᱫᱤ ᱟᱹᱛᱩ ᱨᱮ ᱡᱩᱫᱤ ᱚᱱᱟ ᱵᱟᱵᱚᱱ ᱞᱟᱹᱜᱩᱭᱮᱫᱟ ᱥᱮ ᱟᱹᱛᱩ ᱨᱮ ᱡᱩᱫᱤ ᱵᱟᱵᱚᱱ ᱠᱚᱨᱟᱣᱮᱫᱟ, ᱵᱟᱵᱚᱱ ᱜᱟᱹᱭ ᱵᱚᱱ ᱡᱟᱜᱟᱣᱮᱫ ᱠᱚᱣᱟ ᱥᱮ ᱵᱟᱵᱚᱱ ᱨᱩᱭᱮᱫᱟ, ᱛᱚᱵᱮ ᱦᱟᱸᱜ ᱱᱚᱣᱟ ᱡᱟᱦᱟᱸ ᱢᱮᱦᱱᱚᱛ ᱠᱟᱱ ᱛᱟᱵᱚᱱᱟ, ᱚᱱᱟ ᱫᱚ ᱵᱮᱨᱛᱷᱟ ᱜᱮ ᱪᱟᱞᱟᱜᱼᱟ᱾ ᱛᱚᱵᱮ ᱴᱷᱤᱠ ᱜᱮᱭᱟ, ᱢᱟ ᱱᱚᱣᱟ ᱠᱚ ᱫᱷᱮᱭᱟᱱ ᱫᱚᱦᱚᱭ ᱛᱟᱵᱚᱱ ᱯᱮ ᱟᱨ ᱟᱯᱮ ᱦᱚᱸ ᱟᱯᱮ ᱟᱹᱛᱩ ᱨᱮ ᱜᱟᱹᱭ ᱡᱟᱜᱟᱣ ᱛᱟᱵᱚᱱ ᱯᱮ᱾ ᱟᱨ ᱱᱚᱝᱠᱟ ᱜᱮ ᱦᱟᱸᱜ ᱟᱨᱦᱚᱸ ᱜᱟᱹᱭ ᱡᱟᱜᱟᱣ ᱨᱮᱱᱟᱜ ᱥᱮ ᱟᱨᱦᱚᱸ ᱮᱴᱟᱜᱟᱜ ᱨᱮᱱᱟᱜ ᱵᱷᱤᱰᱤᱭᱳ ᱥᱚᱦᱨᱟᱭ ᱵᱟᱵᱚᱫ ᱛᱮ ᱥᱮ ᱟᱨᱦᱚᱸ ᱮᱴᱟᱜ ᱵᱟᱵᱚᱫ ᱛᱮ ᱟᱹᱜᱩ ᱛᱮᱜᱮᱧ ᱛᱟᱦᱮᱱ ᱛᱟᱵᱚᱱᱟ᱾ ᱢᱟ ᱱᱤᱛᱚᱜ ᱦᱟᱹᱵᱤᱡ ᱫᱚ ᱤᱱᱟᱹᱜ ᱜᱮ, ᱱᱤᱛᱚᱜ ᱞᱟᱹᱜᱤᱫ ᱫᱚ ᱤᱱᱟᱹᱜ ᱜᱮ᱾ ᱢᱟ ᱥᱟᱱᱟᱢ ᱠᱚ ᱢᱩᱪᱟᱹᱫ ᱡᱚᱦᱟᱨ᱾